ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧᱟᱜ ᱢᱳᱥᱚᱢ ᱫᱚ ᱟᱹᱰᱤ ᱪᱮᱦᱨᱟ ᱨᱤᱢᱤᱞ ᱥᱤᱛᱩᱝ, ᱨᱤᱢᱤᱞ ᱥᱤᱛᱩᱝ ᱮ᱾ ᱟᱨ ᱱᱤᱛᱚᱝ ᱛᱟᱵᱚᱱ ᱱᱚᱛᱮ ᱵᱟᱨᱦᱮ ᱥᱮᱱ ᱦᱮᱡ ᱟᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱪᱚᱨᱚᱠ ᱧᱮᱞᱚᱜ ᱠᱟᱱᱟ᱾ ᱵᱟᱱᱟᱨ ᱡᱚᱡᱚᱢ ᱯᱟᱦᱴᱟ ᱞᱮᱸᱜᱟ ᱯᱟᱦᱴᱟ ᱦᱟᱹᱨᱭᱟᱹᱲ ᱜᱮ ᱫᱟᱨᱮ ᱧᱮᱞᱚᱜ ᱠᱟᱱᱟ ᱟᱨ ᱛᱟᱞᱟᱛᱮ ᱪᱚᱨᱚᱠ ᱪᱤᱠᱟᱹᱲ ᱨᱟᱥᱛᱟ᱾ ᱟᱨ ᱱᱚᱣᱟ ᱠᱚᱨᱮ ᱫᱚ ᱩᱫ ᱚᱢᱚᱱᱚᱜᱼᱟ, ᱜᱤᱛᱤᱞ ᱩᱫ ᱠᱚ ᱟᱨ ᱪᱮᱫ ᱩᱫ ᱠᱚᱪᱚ ᱚᱱᱠᱟ ᱚᱢᱚᱱ ᱵᱟᱲᱟᱜᱼᱟ, ᱟᱹᱰᱤ ᱫᱟᱹᱨᱭᱟᱹ ᱫᱚ ᱵᱟᱝᱟ, ᱚᱱᱠᱟ ᱟᱨ ᱦᱟᱸᱰᱮ ᱱᱟᱰᱮ ᱚᱢᱚᱱ ᱵᱟᱲᱟᱜᱼᱟ᱾ ᱛᱚ ᱫᱤᱱ ᱜᱮ ᱥᱮᱛᱟᱜ ᱨᱮᱠᱚ ᱦᱟᱞᱟᱝᱟ ᱪᱷᱟᱹᱛᱤᱠ ᱠᱚ, ᱟᱬᱜᱟᱛ ᱨᱮᱠᱚ ᱦᱟᱞᱟᱝᱟ᱾ ᱵᱮᱜᱽ ᱤᱧ ᱞᱟᱹᱭᱮᱜᱼᱟ, ᱡᱚᱨᱤ ᱠᱚ ᱴᱮᱣᱮᱧ ᱧᱚᱜ ᱠᱟᱜᱼᱟ ᱟᱨ ᱠᱟᱰᱮᱡ ᱢᱤᱫᱴᱤᱡ ᱚᱱᱟ ᱵᱩᱨᱩ ᱨᱮ ᱩᱫ ᱮᱢ ᱦᱟᱞᱟᱝ ᱞᱮᱠᱟ, ᱛᱚ ᱚᱱᱠᱟ ᱠᱟᱛᱮ ᱦᱟᱞᱟᱝ ᱟᱠᱚ᱾ ᱛᱮᱦᱮᱧ ᱦᱚᱸᱠᱚ ᱦᱟᱞᱟᱝ ᱮᱫ ᱛᱟᱦᱮᱱ ᱮᱱᱟᱝ ᱥᱮᱛᱟᱜ ᱥᱮᱛᱟᱜ᱾ ᱛᱚ ᱟᱹᱰᱤ ᱫᱟᱹᱨᱭᱟᱹ ᱢᱟ ᱵᱟᱝ ᱚᱢᱚᱱ ᱠᱚᱜᱼᱟ ᱦᱟᱸᱰᱮ ᱱᱟᱰᱮ, ᱛᱚ ᱯᱟᱱᱛᱮ ᱵᱤᱰᱟᱹᱣ ᱠᱟᱛᱷᱟ᱾ ᱟᱨ ᱤᱧ ᱫᱚ ᱱᱟᱦᱟᱜ ᱛᱟᱵᱚᱱ ᱢᱤᱫ ᱫᱤᱱ ᱦᱚᱸ ᱵᱟᱹᱧ ᱧᱮᱞ ᱟᱠᱟᱫ ᱪᱮᱫ ᱩᱫ ᱠᱚ ᱚᱢᱚᱱᱚᱜᱼᱟ᱾ ᱚᱱᱠᱟ ᱢᱟ ᱜᱤᱛᱤᱞ ᱩᱫ ᱠᱚᱜᱮ ᱚᱢᱚᱱᱚᱜᱼᱟ᱾ ᱟᱨ ᱱᱤᱛᱚᱝ ᱤᱧ ᱥᱮᱱᱚᱜ ᱠᱟᱹᱱᱟᱹᱧ ᱟᱲᱟᱜ ᱟᱹᱜᱩ, ᱢᱩᱱᱜᱟᱹ ᱟᱲᱟᱜ᱾ ᱛᱚ ᱟᱹᱰᱤ ᱫᱤᱱ ᱦᱩᱭᱱᱟ ᱵᱟᱵᱚᱱ ᱡᱚᱢ ᱟᱠᱟᱜᱼᱟ᱾ ᱛᱚ ᱱᱚᱛᱮ ᱨᱤᱧ ᱧᱮᱞᱮᱫᱼᱟᱹᱧ ᱱᱟᱦᱟᱜ ᱚᱠᱚᱭᱟᱜ ᱵᱟᱲᱜᱮ ᱠᱚᱨᱮ ᱢᱮᱱᱟᱜᱼᱟ᱾ ᱟᱵᱚ ᱮᱱᱛᱮ ᱨᱮᱢᱟ ᱵᱟᱹᱱᱩᱜ ᱟᱹᱱᱤᱡ, ᱱᱚᱜᱼᱚᱭ ᱫᱟᱜ ᱛᱮ ᱪᱤᱠᱟ ᱪᱟᱵᱟ ᱠᱮᱫ ᱪᱚᱝ, ᱥᱟᱠᱟᱢ ᱠᱚ ᱪᱷᱮᱪᱨᱟ ᱪᱟᱵᱟ ᱠᱮᱫᱼᱟᱭ, ᱚᱱᱟ ᱛᱤᱡᱩ ᱠᱚ ᱡᱚᱢᱮᱫᱼᱟ᱾ ᱛᱚ ᱟᱫᱚ ᱱᱚᱛᱮᱧ ᱦᱮᱡ ᱟᱠᱟᱱᱟᱹᱧ ᱱᱚᱜᱼᱚᱭ ᱢᱮᱰᱤᱠᱮᱞ ᱯᱟᱹᱪᱷᱞᱟᱹ ᱥᱮᱱ᱾ ᱛᱚ ᱱᱚᱛᱮ ᱟᱹᱰᱤ ᱫᱟᱹᱨᱭᱟᱹ ᱢᱩᱱᱜᱟᱹ ᱟᱲᱟᱜ ᱢᱮᱱᱟᱜᱼᱟ, ᱥᱩᱡᱽᱱᱤ ᱫᱟᱨᱮ᱾ ᱛᱚ ᱚᱱᱛᱮ ᱜᱮ ᱱᱟᱦᱟᱜ ᱤᱧ ᱧᱮᱞᱮᱫ ᱟᱹᱧ ᱚᱠᱟ ᱠᱚᱨᱮ ᱧᱟᱢᱮᱫ ᱟᱹᱧ ᱥᱮ ᱵᱟᱝ ᱜᱮ᱾ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱛᱮᱦᱮᱧᱟᱜ ᱵᱞᱚᱜ ᱨᱮ ᱪᱮᱫ ᱠᱚ ᱪᱮᱠᱟ ᱦᱩᱭᱩᱜ ᱠᱟᱱᱟ ᱵᱟᱰᱟᱭ ᱦᱚᱪᱚ ᱵᱚᱱᱟᱹᱧ᱾ ᱟᱨ ᱱᱚᱛᱮ ᱫᱚ ᱚᱲᱟᱜ ᱵᱮᱱᱟᱣ ᱠᱚ, ᱱᱚᱜᱼᱚᱭ ᱱᱚᱛᱮ ᱫᱚ ᱥᱩᱱᱥᱟᱱ ᱫᱷᱟᱨᱟ ᱜᱮ ᱵᱩᱡᱷᱟᱹᱜᱼᱟ᱾ ᱦᱟᱱᱛᱮ ᱛᱟᱦᱮᱸᱭᱮᱱᱟ ᱛᱟᱵᱚᱱ᱾ ᱱᱚᱜᱼᱚᱭ ᱫᱷᱟᱨᱮ ᱫᱷᱟᱨᱮ ᱛᱮ ᱛᱟᱲᱟᱢ ᱟᱠᱟᱫ ᱟᱹᱧ ᱦᱟᱸᱜ᱾ ᱟᱵᱚ ᱴᱷᱮᱱ ᱠᱷᱚᱱᱟᱜ ᱫᱚ ᱥᱟᱺᱜᱤᱧ ᱧᱚᱜ ᱜᱮᱭᱟ, ᱟᱫᱚ ᱥᱠᱩᱴᱤ ᱛᱤᱧ ᱦᱤᱡᱩᱜᱼᱟ ᱢᱮᱱᱛᱮ ᱵᱷᱟᱹᱵᱤ ᱠᱮᱜ ᱟᱹᱧ ᱛᱟᱲᱟᱢ ᱦᱚᱸᱧ ᱛᱟᱲᱟᱢ ᱧᱚᱜᱟ, ᱛᱟᱲᱟᱢ ᱛᱮᱜᱮᱧ ᱪᱟᱞᱟᱜᱼᱟ᱾ ᱥᱮᱴᱮᱨ ᱮᱱᱟ ᱵᱚᱱ᱾ ᱱᱚᱜᱼᱚ ᱱᱚᱛᱮ ᱠᱷᱚᱱᱟᱜ ᱱᱟᱦᱟᱜ ᱤᱧ ᱤᱫᱤ ᱞᱟᱹᱜᱤᱫ᱾ ᱱᱚᱜᱼᱚ ᱱᱚᱰᱮ ᱢᱤᱫᱴᱤᱡ, ᱚᱱᱟ ᱫᱚᱠᱚ ᱢᱟᱜ ᱠᱮᱜᱼᱟ ᱛᱤᱥ ᱪᱚᱝ, ᱚᱱᱮ ᱵᱟᱭ ᱜᱚᱥᱚ ᱟᱠᱟᱱᱟ ᱜᱚᱥᱚ ᱦᱚᱸ ᱫᱟᱨᱮ, ᱟᱨ ᱱᱚᱣᱟ ᱠᱚᱨᱮ ᱠᱚ ᱥᱟᱯᱷᱟ ᱵᱟᱲᱟ ᱠᱮᱜᱼᱟ᱾ ᱚᱱᱮ ᱚᱸᱰᱮ ᱢᱤᱫᱴᱤᱡ ᱛᱟᱦᱮᱸ ᱠᱟᱱᱟ ᱢᱩᱱᱜᱟᱹ ᱫᱟᱨᱮ, ᱟᱨ ᱦᱟᱱᱛᱮ ᱠᱚᱨᱮ ᱢᱮᱱᱟᱜᱼᱟ᱾ ᱟᱨ ᱤᱧ ᱤᱫᱤᱭᱟᱹᱧ ᱦᱟᱸᱜ ᱛᱟᱵᱚᱱ ᱱᱚᱜᱼᱚᱭ ᱱᱚᱰᱮᱱᱟᱜ ᱠᱟᱭᱨᱟ ᱪᱮᱫ ᱞᱮᱠᱟ ᱠᱚ ᱵᱟᱜᱟᱱ ᱟᱠᱟᱜᱼᱟ᱾ ᱵᱟᱜᱟᱱ ᱢᱟ ᱵᱟᱝᱟ, ᱚᱱᱟ ᱨᱚᱦᱚᱭ ᱞᱮᱫ ᱛᱟᱦᱮᱱ ᱠᱚ, ᱱᱚᱰᱮ ᱠᱷᱚᱱᱟᱜ ᱜᱮ ᱟᱹᱰᱤ ᱫᱟᱹᱨᱭᱟᱹ ᱟᱠᱟᱱᱟ᱾ ᱛᱚ ᱱᱚᱰᱮ ᱦᱩᱰᱤᱧ ᱦᱩᱰᱤᱧ ᱫᱟᱨᱮ ᱢᱮᱱᱟᱜᱼᱟ, ᱱᱚᱣᱟ ᱦᱚᱸᱠᱚ ᱴᱷᱩᱲᱜᱩ ᱪᱟᱵᱟ ᱟᱠᱟᱜᱼᱟ ᱱᱚᱜᱼᱚᱭ᱾ ᱛᱚ ᱱᱚᱰᱮᱱᱟᱜ ᱜᱮ ᱱᱟᱦᱟᱜ ᱤᱫᱤᱭᱟᱹᱧ᱾ ᱚᱛ ᱠᱷᱚᱱᱟᱜ ᱫᱚ ᱵᱟᱭ ᱥᱮᱴᱮᱨᱟ, ᱫᱮᱡ ᱯᱟᱲᱟᱜᱼᱟ ᱱᱚᱜᱼᱚ ᱱᱚᱣᱟ ᱥᱩᱭᱛᱟᱹᱢ ᱫᱟᱨᱮ ᱨᱮ᱾ ᱛᱚ ᱱᱚᱰᱮ ᱫᱮᱡ ᱠᱟᱛᱮ ᱛᱟᱵᱚᱱ ᱛᱤᱭᱩᱜᱟᱹᱧ᱾ ᱪᱮᱬᱮ ᱠᱚ ᱪᱮᱨᱚ ᱵᱮᱨᱚᱭᱮᱱᱟ᱾ ᱱᱚᱛᱮ ᱫᱚ ᱥᱩᱨ ᱥᱩᱨ ᱫᱟᱨᱮ ᱢᱮᱱᱟᱜᱼᱟ ᱥᱮ, ᱮᱱᱠᱷᱟᱱ ᱦᱟᱱᱟ ᱡᱚᱛᱚ ᱫᱟᱨᱮ ᱨᱮᱜᱮ ᱚᱱᱠᱟ ᱢᱮᱱᱟᱜ ᱠᱚᱣᱟ᱾ ᱡᱚᱛᱚ ᱫᱟᱨᱮ ᱢᱟ ᱵᱟᱝ, ᱮᱱᱛᱮ ᱨᱮᱦᱚᱸ ᱧᱟᱯᱟᱢ ᱟᱠᱟᱱᱟ ᱠᱚ ᱪᱮᱨᱚ ᱵᱮᱨᱚ᱾ ᱟᱨ ᱱᱚᱛᱮ ᱨᱮ ᱱᱚᱜᱼᱚᱭ ᱠᱟᱭᱨᱟ ᱫᱟᱨᱮ ᱟᱹᱰᱤ ᱜᱟᱱ ᱠᱚ ᱫᱟᱨᱮ ᱚᱪᱚ ᱟᱠᱟᱜᱼᱟ᱾ ᱛᱚ ᱥᱤᱫ ᱠᱮᱜᱼᱟᱹᱧ ᱛᱟᱵᱚᱱ ᱱᱚᱜᱼᱚᱭ ᱢᱩᱱᱜᱟᱹ ᱟᱲᱟᱜ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱰᱮ ᱡᱟᱦᱟᱸ ᱨᱮᱱᱟᱝ ᱱᱟᱦᱟᱜ ᱤᱧ ᱥᱤᱫ ᱠᱮᱜᱼᱟ, ᱱᱚᱰᱮ ᱫᱚ ᱚᱠᱚᱭᱟᱜ ᱵᱟᱲᱜᱮ ᱦᱚᱸ ᱵᱟᱝ ᱠᱟᱱᱟ, ᱱᱚᱰᱮ ᱫᱚ ᱵᱟᱨᱦᱮ ᱨᱮᱱᱟᱝ ᱠᱟᱱᱟ᱾ ᱱᱚᱛᱮ ᱨᱮ ᱱᱟᱣᱟ ᱜᱮ ᱵᱮᱱᱟᱣ ᱟᱠᱟᱱᱟ, ᱱᱚᱣᱟ ᱫᱚ ᱪᱤᱞᱤᱠᱟ ᱦᱳᱥᱴᱮᱞ ᱠᱟᱱᱟ᱾ ᱢᱟᱲᱟᱝ ᱛᱟᱦᱮᱱ ᱥᱟᱨ ᱱᱚᱰᱮ ᱛᱟᱦᱮᱸ ᱠᱟᱱ ᱛᱟᱦᱮᱱᱟ ᱟᱡ ᱮᱠᱞᱟ ᱡᱚᱠᱷᱮᱱ, ᱚᱠᱟ ᱥᱮᱫᱟᱜ ᱨᱮ ᱪᱚᱝ ᱛᱟᱦᱮᱸ ᱠᱟᱱ ᱛᱟᱦᱮᱱᱟ ᱱᱚᱰᱮ᱾ ᱤᱱᱟᱹ ᱯᱚᱨᱮ ᱱᱟᱦᱟᱜ ᱱᱤᱛᱚᱜ ᱡᱟᱦᱟᱸ ᱨᱮ ᱢᱮᱱᱟᱜ ᱵᱚᱱᱟ ᱚᱸᱰᱮ ᱵᱚᱱ ᱩᱪᱟᱹᱲ ᱟᱠᱟᱱᱟ᱾ ᱢᱟᱲᱟᱝ ᱫᱚ ᱱᱚᱛᱮ ᱨᱮᱵᱚᱱ ᱛᱟᱦᱮᱸ ᱠᱟᱱ ᱛᱟᱦᱮᱱᱚᱜ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱟᱹᱰᱤ ᱩᱥᱩᱞ ᱩᱥᱩᱞ ᱵᱤᱞᱰᱤᱝ ᱠᱚ ᱵᱮᱱᱟᱣ ᱠᱮᱜᱼᱟ᱾ ᱱᱚᱜᱼᱚᱭ ᱟᱹᱰᱤ ᱜᱟᱱ ᱪᱟᱹᱞᱩ ᱟᱠᱟᱱᱟ, ᱟᱹᱣᱨᱤ ᱠᱚᱢᱯᱞᱤᱴᱚᱜᱼᱟ᱾ ᱟᱬᱜᱚ ᱨᱟᱠᱟᱵ ᱢᱩᱥᱠᱤᱞᱚᱜ ᱟᱢ᱾ ᱱᱚᱜᱼᱚᱭ ᱛᱟᱨᱟᱝ ᱢᱤᱫ ᱞᱟᱭᱤᱱ ᱛᱮ ᱱᱚᱝᱠᱟ ᱛᱮ ᱯᱮᱭᱟ ᱢᱮᱱᱟᱜ ᱠᱚᱣᱟ ᱩᱱᱠᱩ ᱩᱥᱩᱞ ᱩᱥᱩᱞ ᱠᱚ, ᱟᱨᱦᱚᱸ ᱱᱟᱛᱮ ᱢᱮᱱᱟᱜᱼᱟ᱾ ᱱᱚᱜᱼᱚᱭ ᱱᱚᱛᱮᱱᱟᱜ ᱫᱚ ᱱᱚᱜᱼᱚᱭ ᱱᱚᱝᱠᱟ ᱠᱤᱪᱷᱩ ᱢᱮᱱᱟᱜᱼᱟ᱾ ᱚᱱᱠᱟ ᱯᱟᱨᱠ ᱠᱚᱫᱚ ᱟᱹᱣᱨᱤ ᱠᱚ ᱵᱮᱱᱟᱣᱟ, ᱛᱚ ᱱᱟᱣᱟ ᱜᱮ ᱵᱮᱱᱟᱣ ᱠᱟᱱᱟ ᱥᱮ, ᱮᱱᱠᱷᱟᱱ ᱚᱱᱠᱟ ᱩᱱᱟᱹᱜ ᱵᱟᱹᱛᱤ ᱠᱚᱫᱚ ᱵᱮᱵᱚᱥᱛᱷᱟ ᱟᱠᱟᱫ ᱜᱮᱭᱟ ᱠᱚ, ᱛᱚ ᱯᱟᱨᱠ ᱠᱚ ᱱᱟᱦᱟᱜ ᱵᱟᱹᱱᱩᱜ ᱟᱹᱱᱤᱡ᱾ ᱱᱚᱜᱼᱚᱭ ᱛᱚ ᱱᱤᱭᱟᱹ ᱥᱩᱨ ᱜᱮᱵᱚᱱ ᱦᱮᱡ ᱞᱮᱱ ᱫᱚ, ᱟᱫᱚ ᱧᱮᱞ ᱛᱟᱨᱟᱭᱟᱵᱚᱱ ᱪᱮᱫ ᱞᱮᱠᱟ ᱠᱚ ᱵᱮᱱᱟᱣᱮᱫᱼᱟ᱾ ᱱᱚᱜᱼᱚᱭ ᱱᱤᱝᱠᱟᱹ ᱢᱮᱱᱟᱜᱼᱟ᱾ ᱱᱚᱰᱮ ᱢᱤᱫᱴᱤᱡ ᱫᱩᱲᱩᱵ ᱟᱠᱟᱱᱟᱭ ᱥᱤᱠᱩᱨᱤᱴᱤ᱾ ᱱᱤᱛᱚᱝ ᱫᱚ ᱨᱩᱣᱟᱹᱲ ᱠᱟᱱᱟ ᱵᱚᱱ, ᱟᱨ ᱱᱚᱛᱮᱢ ᱦᱮᱡ ᱞᱮᱱᱠᱷᱟᱱ ᱟᱹᱛᱩ ᱫᱤᱥᱚᱢ ᱞᱮᱠᱟ ᱵᱩᱡᱷᱟᱹᱜᱼᱟ᱾ ᱢᱩᱨᱩᱫ ᱫᱟᱨᱮ ᱠᱚ, ᱮᱢᱟᱱ ᱛᱮᱭᱟᱜ ᱫᱟᱨᱮ ᱠᱚ, ᱨᱟᱥᱛᱟ ᱠᱚ, ᱛᱚ ᱚᱱᱠᱟ ᱵᱩᱡᱷᱟᱹᱜᱼᱟ᱾ ᱛᱚ ᱥᱮᱱ ᱠᱟᱛᱮ ᱟᱨᱦᱚᱸ ᱩᱛᱩ ᱠᱚ ᱛᱟᱵᱚᱱ ᱤᱥᱤᱱ ᱵᱟᱲᱟ ᱦᱩᱭᱩᱜᱼᱟ᱾ ᱢᱩᱱᱜᱟᱹ ᱟᱲᱟᱜ ᱦᱚᱫ ᱜᱮ ᱜᱷᱟᱹᱲᱤᱠᱟ, ᱩᱛᱩ ᱫᱚ ᱞᱚᱜᱚᱱ ᱜᱮ ᱦᱩᱭᱩᱜᱼᱟ᱾ ᱥᱤᱛᱩᱝ ᱠᱮᱜᱼᱟᱭ ᱥᱚᱠᱛᱚ᱾ ᱮᱱᱟᱝ ᱠᱚᱢ ᱫᱷᱟᱨᱟ ᱞᱩᱜᱽᱲᱤ ᱠᱚ ᱥᱟᱯᱷᱟ ᱧᱚᱜ ᱞᱮᱜᱼᱟᱹᱧ ᱛᱟᱦᱮᱱᱚᱜ, ᱢᱟᱱᱮ ᱥᱤᱛᱩᱝᱟᱭ ᱥᱮ ᱵᱟᱝ ᱜᱮ᱾ ᱛᱚ ᱱᱤᱛᱚᱝ ᱥᱤᱛᱩᱝ ᱮ ᱟᱨᱦᱚᱸ ᱞᱩᱜᱽᱲᱤ ᱠᱚ ᱥᱟᱯᱷᱟ ᱦᱩᱭᱩᱜᱼᱟ᱾ ᱥᱮᱴᱮᱨ ᱮᱱᱟ ᱵᱚᱱ ᱚᱲᱟᱜ ᱛᱮ᱾ ᱟᱨ ᱟᱵᱚ ᱥᱟᱢᱱᱟ ᱨᱮᱦᱚᱸ ᱛᱟᱦᱮᱱ ᱱᱚᱜᱼᱚ ᱱᱚᱛᱮ ᱨᱮ ᱢᱤᱢᱤᱫ ᱫᱷᱟᱣ ᱚᱢᱚᱱᱚᱜᱼᱟ ᱜᱤᱛᱤᱞ ᱩᱫ, ᱛᱚ ᱟᱹᱣᱨᱤᱭᱟᱜᱼᱟ ᱯᱟᱞᱮᱱᱚᱜ ᱥᱚᱢᱚᱭ ᱛᱮᱫ᱾ ᱱᱚᱣᱟ ᱯᱟᱦᱴᱟ ᱨᱮ, ᱱᱚᱣᱟ ᱯᱟᱦᱴᱟ ᱨᱮᱦᱚᱸ ᱚᱢᱚᱱᱚᱜᱼᱟ᱾ ᱱᱚᱜᱼᱚ ᱱᱚᱰᱮ ᱵᱩᱱᱩᱢ ᱢᱮᱱᱟᱜᱼᱟ᱾ ᱵᱩᱱᱩᱢ ᱱᱚᱜᱼᱚ ᱱᱚᱰᱮ, ᱵᱩᱱᱩᱢ ᱩᱫ ᱫᱚ ᱵᱟᱝᱟ, ᱜᱤᱛᱤᱞ ᱩᱫ ᱜᱮ ᱚᱢᱚᱱᱚᱜ ᱚᱢᱚᱱ ᱫᱚ᱾ ᱚᱠᱟ ᱫᱷᱟᱨᱮ ᱫᱷᱟᱨᱮ ᱛᱮ ᱚᱠᱟ ᱡᱚᱦᱚᱜ ᱪᱚ ᱟᱹᱣᱨᱤᱭᱟᱜᱼᱟ᱾ ᱱᱤᱛᱚᱝ ᱥᱚᱢᱚᱭ ᱦᱩᱭᱩᱜ ᱠᱟᱱᱟ 10 ᱵᱟᱡᱮ ᱟᱨ ᱱᱤᱛᱚᱝ ᱢᱟᱨᱠᱮᱴ ᱥᱮᱱ ᱵᱚᱱ ᱦᱮᱡ ᱟᱠᱟᱱᱟ᱾ ᱢᱟᱨᱟᱝ ᱢᱟᱨᱠᱮᱴ ᱞᱟᱹᱭ ᱞᱮᱠᱷᱟᱱ ᱦᱚᱸ ᱟᱵᱚ ᱴᱷᱮᱱ ᱠᱷᱚᱱᱟᱜ ᱫᱚ ᱟᱹᱰᱤ ᱜᱮ ᱥᱟᱺᱜᱤᱧᱟ᱾ ᱱᱚᱰᱮ ᱫᱚ ᱟᱹᱰᱤ ᱜᱟᱱ ᱛᱟᱦᱮᱱᱟ, ᱢᱟᱱᱮ ᱚᱯᱥᱚᱱ ᱛᱟᱦᱮᱸ ᱠᱚᱜᱼᱟ ᱱᱚᱰᱮ ᱵᱟᱠᱷᱟᱱ ᱦᱟᱸᱰᱮ ᱡᱟᱦᱟᱸ ᱴᱷᱮᱱ ᱠᱷᱚᱱᱟᱜ ᱜᱮ ᱠᱤᱨᱤᱧᱟᱢ ᱚᱱᱠᱟ᱾ ᱟᱨ ᱦᱩᱰᱤᱧ ᱫᱷᱟᱨᱟ ᱪᱷᱩᱴᱤᱭᱟᱹ ᱢᱩᱴᱤᱭᱟᱹ ᱫᱚ ᱟᱵᱚ ᱥᱩᱨ ᱠᱚᱨᱮ ᱦᱚᱸ ᱢᱮᱱᱟᱜ ᱜᱮᱭᱟ᱾ ᱱᱚᱰᱮ ᱫᱚ ᱦᱩᱭᱩᱜ ᱠᱟᱱᱟ ᱵᱚᱴᱵᱚᱰᱤᱭᱟ ᱢᱟᱨᱠᱮᱴ ᱱᱟᱜ᱾ ᱛᱚ ᱥᱮᱛᱟᱜ ᱥᱮᱛᱟᱜ ᱨᱮ ᱱᱚᱜᱼᱚᱭ ᱯᱚᱱᱤᱯᱚᱨᱤᱵᱟ ᱠᱚᱠᱚ ᱟᱹᱜᱩᱭᱮᱫᱼᱟ, ᱯᱮᱸᱭᱟᱡᱽ ᱨᱟᱹᱥᱩᱱ ᱱᱚᱣᱟ ᱱᱚᱜᱼᱚᱭ ᱱᱚᱜᱼᱚ ᱱᱚᱝᱠᱟ ᱢᱮᱱᱟᱜᱼᱟ᱾ ᱱᱮᱛᱟᱨ ᱫᱤᱱ ᱦᱚᱸ ᱵᱟᱦᱟ ᱠᱚᱵᱤ, ᱯᱚᱴᱚᱢ ᱠᱚᱵᱤ᱾ ᱪᱚᱞᱚ᱾ ᱪᱮᱫ ᱠᱚ ᱱᱟᱦᱟᱜ ᱵᱚᱱ ᱤᱫᱤᱭᱟ, ᱩᱛᱩ ᱠᱚᱢᱟ ᱟᱹᱰᱤ ᱜᱮ ᱨᱮᱴᱟ᱾ ᱟᱨ ᱢᱟᱲᱟᱝ ᱛᱟᱦᱮᱱ ᱵᱷᱤᱱᱟᱹ ᱥᱮᱫ ᱨᱮ ᱛᱟᱦᱮᱸ ᱠᱟᱱᱟ ᱢᱟᱨᱠᱮᱴ, ᱛᱚ ᱚᱸᱰᱮ ᱫᱚ ᱪᱮᱫ ᱞᱮᱠᱟ ᱨᱮᱪᱚᱝ ᱟᱛᱟᱨ ᱮᱱᱟ᱾ ᱟᱫᱚ ᱱᱤᱛᱚᱝ ᱦᱟᱸᱜ ᱱᱚᱜᱼᱚᱭ ᱱᱟᱣᱟ ᱜᱮ ᱱᱚᱛᱮ ᱠᱚ ᱩᱪᱟᱹᱲ ᱟᱠᱟᱫ, ᱦᱩᱭ ᱜᱚᱫ ᱮᱱᱟ ᱢᱤᱫ ᱵᱚᱸᱜᱟ ᱜᱟᱱ᱾ ᱱᱚᱜᱼᱚᱭ ᱱᱚᱝᱠᱟ ᱢᱮᱱᱟᱜᱼᱟ᱾ ᱛᱚ ᱠᱤᱨᱤᱧ ᱵᱟᱲᱟ ᱞᱮᱜᱮ ᱵᱚᱱ ᱪᱮᱫ ᱠᱚᱵᱚᱱ ᱠᱤᱨᱤᱧᱮᱜᱼᱟ ᱱᱟᱦᱟᱜ᱾ ᱟᱨ ᱱᱚᱛᱮ ᱫᱚ ᱫᱮᱥᱤ ᱵᱟᱞᱟ ᱫᱚ ᱵᱟᱝᱟ, ᱵᱤᱫᱮᱥᱤ, ᱜᱚᱴᱟ ᱜᱮ ᱵᱤᱫᱮᱥᱤ ᱜᱮ᱾ ᱱᱤᱡᱮᱨ ᱪᱟᱥ ᱠᱚᱫᱚ ᱚᱱᱠᱟ ᱵᱟᱠᱚ ᱚᱰᱚᱠᱟ ᱱᱚᱛᱮ ᱫᱚ᱾ ᱱᱚᱰᱮ ᱠᱷᱚᱱᱟᱜ ᱱᱚᱛᱮ ᱫᱚ ᱠᱩᱲᱤ ᱜᱮᱠᱚ ᱫᱩᱲᱩᱵ ᱟᱠᱟᱱᱟ, ᱟᱨ ᱱᱩᱠᱩ ᱦᱚᱸ ᱡᱚᱛᱚ ᱵᱮᱯᱟᱨᱤ ᱵᱟᱞᱟ ᱜᱮ᱾ ᱟᱨ ᱱᱚᱝᱠᱟᱛᱮ ᱦᱟᱱᱮ ᱟᱹᱰᱤ ᱥᱟᱺᱜᱤᱧ ᱦᱟᱱᱛᱮ ᱱᱚᱛᱮ ᱫᱚ ᱠᱩᱲᱤ ᱫᱚᱠᱟᱱ᱾ ᱱᱚᱛᱮ ᱡᱚᱢ ᱵᱟᱲᱟ ᱠᱚ ᱛᱟᱵᱚᱱ ᱦᱩᱭᱮᱱᱟ᱾ ᱟᱨ ᱱᱤᱛᱚᱝ ᱥᱚᱢᱚᱭ ᱦᱩᱭᱩᱜ ᱠᱟᱱᱟ 2ᱴᱟ ᱟᱹᱣᱨᱤ ᱦᱩᱭᱩᱜ ᱞᱟᱹᱜᱤᱫ᱾ ᱟᱨ ᱱᱚᱛᱮ ᱨᱮ ᱥᱟᱨ ᱦᱚᱸ ᱨᱮᱰᱤᱭᱮᱱᱟᱭ ᱰᱤᱭᱩᱴᱤ ᱪᱟᱞᱟᱜ ᱞᱟᱹᱜᱤᱫ᱾ ᱱᱚᱜᱼᱚᱭ ᱵᱤ ᱥᱤᱯᱴ ᱪᱟᱹᱞᱩ ᱟᱠᱟᱱᱟ᱾ ᱯᱩᱨᱟᱹ ᱥᱟᱯᱲᱟᱣ ᱦᱩᱭ? ᱥᱟᱯᱲᱟᱣ ᱦᱩᱭ᱾ ᱩᱫᱽᱜᱟᱹᱨᱮᱫ ᱢᱮᱭᱟ ᱪᱮ ᱵᱟᱝᱟ? ᱯᱷᱮᱱ ᱟᱨᱦᱚᱸᱧ ᱠᱚᱢ ᱠᱟᱜᱼᱟ᱾ ᱩᱫᱽᱜᱟᱹᱨ ᱠᱟᱱᱟ᱾ ᱞᱚᱜᱚᱱ ᱴᱟᱭᱤᱢ ᱛᱟᱢ ᱦᱩᱭᱩᱜ ᱠᱟᱱᱟ᱾ ᱱᱚᱛᱮ ᱠᱷᱚᱱᱟᱜ ᱵᱟᱠᱷᱟᱱ ᱵᱚᱥ ᱮᱢ ᱠᱚᱭᱚᱜ ᱦᱚᱪᱚ ᱠᱟᱹᱧᱟ ᱱᱟᱦᱟᱜ᱾ ᱩᱫᱽᱜᱟᱹᱨ ᱠᱟᱱᱟ, ᱦᱟᱯᱮ ᱧᱮᱞ ᱧᱚᱜ ᱞᱮᱱ ᱜᱮ᱾ ᱥᱟᱨ ᱟᱡ ᱮ ᱪᱟᱞᱟᱜᱼᱟᱭ ᱟᱨ ᱤᱧ ᱱᱚᱰᱮ ᱠᱷᱚᱱᱟᱜ ᱵᱚᱥ ᱮ ᱠᱚᱭᱚᱜ ᱦᱚᱪᱚ ᱠᱟᱹᱧᱟᱭ᱾ ᱟᱨ ᱠᱚᱭᱚᱜ ᱠᱚᱭᱚᱜ ᱜᱮ ᱥᱮᱱᱤᱧ ᱠᱚᱭᱚᱜ ᱠᱟᱜ, ᱤᱱᱟᱹᱜ ᱛᱮ ᱯᱟᱨᱚᱢ ᱜᱚᱫ ᱠᱟᱜ ᱠᱷᱟᱱᱮ᱾ ᱯᱷᱳᱱ ᱠᱚ ᱛᱟᱢ᱾ ᱱᱚᱣᱟ ᱞᱮᱯᱴᱚᱯ ᱠᱚ ᱫᱚᱦᱚ ᱠᱟᱜ ᱢᱮ᱾ ᱫᱚᱦᱚ ᱠᱟᱜ ᱟᱹᱧ ᱦᱟᱸᱜ᱾ ᱛᱚ ᱛᱮᱦᱮᱧᱟᱜ ᱵᱞᱚᱜ ᱫᱚ ᱛᱟᱵᱚᱱ ᱱᱚᱜᱼᱚᱭ ᱱᱚᱝᱠᱟ᱾ ᱱᱤᱛᱚᱜ ᱱᱟᱦᱟᱜ ᱥᱟᱨ ᱪᱟᱞᱟᱜ ᱠᱟᱱᱟᱭ ᱰᱤᱭᱩᱴᱤ ᱟᱨ ᱛᱟᱦᱮᱱ ᱦᱩᱭᱩᱜᱼᱟ ᱱᱟᱦᱟᱜ᱾ ᱱᱟᱹᱠᱤᱡ ᱧᱚᱜᱚᱜ ᱢᱮ᱾ 5ᱴᱟ ᱥᱮᱫ ᱠᱷᱚᱱ᱾ ᱡᱚᱦᱟᱨ᱾ ᱱᱟᱹᱠᱤᱡ ᱧᱚᱜᱚᱜ ᱢᱮ᱾ ᱴᱤᱯᱷᱤᱱ ᱫᱟᱠᱟ ᱛᱤᱧ ᱱᱚᱛᱮ ᱢᱮ᱾ ᱳᱦᱳ, ᱫᱟᱠᱟ ᱛᱮᱦᱮᱧ ᱫᱚ ᱤᱫᱤ ᱛᱟᱨᱟᱭᱮᱫ ᱟᱭ᱾ ᱞᱮᱸᱜᱟ ᱛᱤ ᱛᱤᱧ ᱮᱢᱟᱢ ᱠᱟᱱᱟ᱾ ᱦᱮᱡ ᱠᱟᱛᱮᱱ ᱡᱚᱢ ᱟᱹᱰᱤ ᱟᱹᱭᱩᱵᱚᱜ ᱠᱟᱱᱟ, ᱛᱚ ᱤᱫᱤ ᱛᱟᱨᱟᱭᱮᱫ ᱟᱭ ᱱᱟᱦᱟᱜ ᱛᱮᱦᱮᱧ ᱫᱚ᱾ ᱟᱨᱦᱚᱸ ᱟᱬᱜᱚ ᱦᱚᱪᱚᱭᱤᱧᱟ᱾ ᱟᱵᱚᱣᱟᱜ ᱵᱤᱞᱰᱤᱝ ᱠᱷᱚᱱᱟᱜ ᱱᱟᱦᱟᱜ ᱯᱮ ᱦᱚᱲ ᱠᱚ ᱪᱟᱞᱟᱜ ᱠᱟᱱᱟ᱾ ᱱᱤᱭᱟᱹ ᱥᱟᱨ ᱟᱨ ᱟᱵᱚ ᱥᱟᱢᱱᱟ ᱨᱤᱱᱤᱡ ᱟᱨ ᱢᱤᱫ ᱦᱚᱲ ᱫᱚ ᱞᱟᱛᱟᱨ ᱩᱛᱟᱹᱨ ᱨᱤᱱᱤᱡ᱾ ᱛᱚ ᱰᱤᱯᱟᱨᱴᱢᱮᱱᱴ ᱫᱚ ᱛᱟᱠᱚ ᱟᱞᱟᱜᱽ ᱟᱞᱟᱜᱽ ᱜᱮᱭᱟ᱾ ᱱᱟᱦᱟᱜ ᱱᱚᱜᱼᱚᱭ ᱢᱤᱫ ᱫᱷᱟᱣ ᱛᱮᱠᱚ ᱪᱟᱞᱟᱜ ᱠᱟᱱᱟ ᱟᱨ ᱟᱫᱷᱟᱱ ᱫᱚ ᱱᱚᱜᱼᱚᱭ ᱥᱠᱩᱴᱤ ᱠᱚᱛᱮ ᱠᱚ ᱪᱟᱞᱟᱜ ᱠᱟᱱᱟ ᱟᱨ ᱦᱟᱱᱛᱮ ᱠᱚᱨᱮ ᱠᱚ ᱛᱤᱸᱜᱩ ᱟᱠᱟᱱᱟ᱾ ᱛᱚ ᱵᱚᱥ ᱱᱟᱦᱟᱜ ᱛᱤᱱᱨᱮ ᱦᱤᱡᱩᱜ ᱠᱟᱱᱟ᱾